ᱟᱞᱮ ᱵᱤᱴᱤᱭᱟᱜ ᱱᱚᱰᱮ ᱟᱭᱯᱷᱳᱱ ᱚᱠᱟ ᱨᱮᱪᱚ ᱫᱚᱦᱚ ᱟᱠᱟᱫᱼᱟ᱾ ᱪᱟᱨᱡᱽ ᱵᱟᱹᱱᱩᱜ᱾ ᱪᱟᱨᱡᱽ ᱪᱟᱵᱟᱭᱮᱱᱟ? ᱢᱮᱫ ᱠᱷᱚᱱ ᱡᱚᱨᱚᱜ ᱠᱟᱱᱟ ᱥᱮ ᱢᱩ ᱠᱷᱚᱱᱟᱜ? ᱢᱮᱫ ᱠᱷᱚᱱ ᱟᱨ ᱢᱩ ᱠᱷᱚᱱ ᱫᱚ ᱥᱩᱞᱩᱡ᱾ ᱥᱟᱱᱟᱢ ᱠᱚᱜᱮ ᱡᱚᱦᱟᱨ, ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱟᱞᱮ ᱫᱚ ᱱᱟᱦᱟᱜ ᱱᱤᱛᱚᱜ ᱛᱩᱯᱩ ᱠᱷᱚᱱᱟᱜ ᱞᱮ ᱨᱩᱣᱟᱹᱲ ᱠᱟᱱᱟ᱾ ᱜᱟᱰᱟ ᱞᱮ ᱪᱟᱞᱟᱣ ᱞᱮᱱᱟ ᱦᱟᱱᱮ ᱦᱟᱱᱛᱮ, ᱟᱹᱰᱤ ᱵᱷᱟᱵᱽ ᱜᱮ ᱯᱩᱨᱟᱹ ᱚᱸᱰᱮ ᱠᱷᱚᱱᱟᱜ ᱵᱩᱨᱩ ᱠᱚ ᱟᱹᱰᱤ ᱪᱮᱦᱨᱟ ᱧᱮᱞᱚᱜ ᱠᱟᱱᱟ ᱮᱠᱫᱚᱢ᱾ ᱟᱨ ᱛᱩᱯᱩᱱ ᱡᱟᱭᱜᱟ ᱠᱚᱫᱚ ᱱᱟᱦᱟᱜ ᱟᱹᱰᱤ ᱚᱵᱷᱟᱵᱽ ᱫᱷᱟᱨᱟ ᱜᱮᱭᱟ᱾ ᱛᱟᱵᱮᱨ ᱟᱛᱮ ᱞᱮ ᱛᱩᱯᱩᱭᱮᱱᱟ ᱯᱩᱨᱟᱹ ᱚᱱᱟ ᱠᱟᱹᱴᱤᱡ ᱯᱟᱥᱠᱟ ᱵᱟᱲᱟ ᱠᱟᱛᱮ, ᱵᱟᱹᱞᱤ ᱠᱚ ᱯᱟᱥᱠᱟ ᱵᱟᱲᱟ ᱠᱟᱛᱮ᱾ ᱟᱫᱚ ᱱᱤᱛᱚᱜ ᱫᱚᱞᱮ ᱛᱩᱯᱩ ᱦᱮᱡ ᱟᱠᱟᱱᱟ᱾ ᱱᱚᱛᱮ ᱨᱮ ᱵᱟᱲᱮ ᱫᱟᱨᱮ ᱢᱮᱱᱟᱜᱼᱟ᱾ ᱟᱨ ᱱᱚᱛᱮ ᱱᱟᱦᱟᱜ ᱞᱮ ᱪᱟᱞᱟᱜ ᱞᱟᱹᱜᱤᱫ ᱱᱟᱦᱟᱜ᱾ ᱱᱚᱛᱮ ᱨᱮ ᱚᱠᱟᱨᱮ ᱥᱠᱩᱞ ᱢᱮᱱᱟᱜᱼᱟ ᱱᱟᱦᱟᱜ, ᱚᱸᱰᱮ ᱞᱮ ᱪᱟᱞᱟᱜᱼᱟ᱾ ᱱᱚᱣᱟ ᱫᱚ ᱟᱡᱚᱫᱤᱭᱟᱹ ᱵᱩᱨᱩ ᱠᱷᱚᱱᱟᱜ ᱜᱟᱰᱟ ᱞᱤᱸᱡᱤ ᱟᱬᱜᱚᱱ ᱠᱟᱱᱟ᱾ ᱟᱫᱚ ᱱᱚᱣᱟ ᱜᱟᱰᱟ ᱨᱮᱜᱮ ᱱᱚᱜᱼᱚ ᱱᱚᱸᱰᱮ ᱞᱮ ᱛᱩᱯᱩᱭᱮᱱᱟ ᱡᱚᱵᱮ ᱠᱟᱛᱮᱫ, ᱯᱩᱨᱟᱹ ᱛᱟᱵᱮᱨ ᱠᱟᱛᱮᱫ, ᱪᱷᱳᱴᱳ ᱯᱳᱴᱳ ᱜᱮᱰᱮ ᱞᱮᱠᱟ᱾ ᱱᱚᱰᱮ ᱛᱟᱵᱚᱱ ᱜᱩᱦᱩᱢ ᱠᱚ ᱪᱟᱥ ᱞᱮᱜᱼᱟ, ᱠᱤᱱᱛᱩ ᱮᱠᱷᱮᱱ ᱜᱚᱡ ᱜᱮ ᱜᱮᱞᱮ ᱟᱠᱟᱱᱟ, ᱛᱤᱡᱩ ᱠᱚ ᱡᱚᱢ ᱟᱠᱟᱫᱼᱟ ᱯᱟᱞᱮᱱ, ᱟᱹᱰᱤ ᱫᱟᱭᱟ ᱜᱮ᱾ ᱱᱚᱛᱮ ᱨᱮ ᱢᱩᱨᱩᱫ ᱵᱟᱦᱟ ᱛᱟᱵᱚᱱ ᱟᱹᱰᱤ ᱪᱮᱦᱨᱟ ᱧᱮᱞᱚᱜ ᱠᱟᱱᱟ, ᱯᱩᱨᱟᱹ ᱟᱨᱟᱜ ᱜᱮ ᱥᱟᱲ ᱠᱟᱱᱟ ᱮᱠᱫᱚᱢ, ᱡᱷᱚᱛᱚ ᱫᱟᱨᱮ ᱨᱮᱜᱮ ᱮᱠᱫᱚᱢ ᱟᱨᱟᱜ ᱜᱮ ᱧᱮᱞᱚᱜ ᱠᱟᱱᱟ᱾ ᱱᱚᱜᱼᱚ ᱱᱟ ᱵᱟᱲᱮ ᱫᱟᱨᱮ ᱛᱟᱵᱚᱱ ᱟᱹᱰᱤ ᱢᱟᱨᱟᱝᱟ, ᱮᱠᱫᱚᱢ ᱥᱟᱺᱜᱤᱧ ᱠᱷᱚᱱᱟᱜ ᱢᱟᱱᱮ ᱟᱹᱰᱤ ᱢᱟᱨᱟᱝ ᱧᱮᱞᱚᱜ ᱠᱟᱱᱟ, ᱟᱨ ᱥᱩᱨ ᱠᱷᱚᱱᱟᱜ ᱦᱚᱸ ᱟᱹᱰᱤ ᱢᱟᱨᱟᱝ ᱧᱮᱞᱚᱜ ᱠᱟᱱᱟ, ᱮᱠᱫᱚᱢ 100 ᱯᱷᱩᱴ ᱜᱟᱱ ᱦᱩᱭᱩᱜᱼᱟ ᱯᱟᱞᱮᱫ᱾ ᱠᱚᱞᱟᱵᱚᱱᱤ ᱯᱨᱟᱛᱷᱚᱢᱤᱠ ᱵᱤᱫᱽᱫᱟᱞᱚᱭ ᱠᱟᱱᱟ᱾ ᱟᱫᱚ ᱱᱚᱰᱮ ᱞᱮ ᱡᱤᱨᱟᱹᱣ ᱠᱟᱱᱟ᱾ ᱱᱚᱛᱮ ᱨᱮ ᱢᱚᱱᱚ ᱢᱮᱱᱟᱭᱟ, ᱱᱚᱛᱮ ᱨᱮ ᱞᱟᱞᱟ ᱵᱟᱹᱵᱩ ᱢᱮᱱᱟᱭᱟ, ᱟᱨ ᱦᱟᱱᱛᱮ ᱨᱮ ᱟᱨᱥᱤ ᱵᱟᱹᱵᱩ, ᱛᱟᱨᱯᱚᱨᱮ ᱱᱩᱭ ᱛᱟᱞᱮ ᱫᱟᱲᱤᱭᱟᱹ ᱦᱟᱲᱟᱢ᱾ ᱟᱫᱚ ᱫᱟᱠᱟ ᱠᱚ ᱡᱚᱢ ᱵᱟᱲᱟ ᱠᱟᱛᱮ ᱱᱚᱰᱮ ᱫᱚᱦᱲᱟ ᱱᱟᱦᱟᱜ ᱜᱟᱰᱟ ᱥᱮᱱ ᱞᱮ ᱦᱮᱡ ᱞᱮᱱᱟ᱾ ᱛᱟᱨᱯᱚᱨᱮ ᱱᱤᱛᱚᱜ ᱱᱟᱦᱟᱜ ᱢᱚᱴᱟᱢᱩᱴᱤ ᱨᱤᱢᱤᱞ ᱟᱠᱟᱫᱼᱟᱭ, ᱫᱟᱜ ᱦᱚᱸ ᱱᱟᱥᱮ ᱱᱟᱥᱮ ᱡᱚᱨᱚᱭᱮᱫᱼᱟᱭ᱾ ᱛᱮᱦᱮᱧ ᱦᱚᱸ ᱱᱟᱦᱟᱜ ᱞᱮ ᱡᱟᱛᱨᱟ ᱫᱟᱲᱮᱭᱟᱜᱼᱟ ᱥᱮ ᱵᱟᱝ, ᱰᱟᱣᱩᱴ ᱜᱮ ᱵᱩᱡᱷᱟᱹᱜ ᱠᱟᱱᱟ᱾ ᱟᱫᱚ ᱛᱟᱵᱚᱱ ᱱᱤᱛᱚᱜ ᱫᱚ ᱥᱠᱩᱞ ᱨᱮ ᱡᱤᱨᱟᱹᱣ ᱵᱟᱲᱟ ᱠᱟᱛᱮ ᱱᱟᱦᱟᱜ ᱠᱩᱞᱦᱤ ᱠᱩᱞᱦᱤ ᱛᱮ ᱛᱟᱲᱟᱢ ᱟᱠᱟᱜᱼᱟ᱾ ᱱᱟᱦᱟᱜ ᱡᱟᱦᱟᱸ ᱨᱮ ᱡᱟᱛᱨᱟ ᱴᱟᱺᱰᱤ ᱱᱟᱦᱟᱜ, ᱚᱸᱰᱮ ᱱᱟᱦᱟᱜ ᱞᱮ ᱪᱟᱞᱟᱜ ᱠᱟᱱᱟ ᱱᱟᱦᱟᱜ᱾ ᱟᱨ ᱢᱟᱲᱟᱝ ᱨᱮ ᱢᱮᱱᱟᱜ ᱠᱤᱱᱟ ᱢᱚᱱᱚ ᱟᱨ ᱡᱚᱜᱮᱱ ᱵᱷᱟᱹᱭ᱾ ᱵᱩᱨᱩ ᱧᱮᱞᱛᱮ ᱵᱟᱢ ᱫᱮᱡᱚᱜᱼᱟ? ᱪᱮᱫ ᱞᱮᱠᱟᱨᱮ ᱵᱟᱝ ᱫᱮᱡᱚᱜ ᱥᱟᱱᱟᱢᱟ? ᱪᱮᱦᱨᱟ ᱧᱮᱞᱚᱜ ᱫᱚ᱾ ᱧᱮᱞ ᱦᱮᱡ ᱠᱟᱛᱮ ᱫᱮᱡ ᱛᱟᱨᱟ ᱠᱟᱛᱮ ᱜᱮᱵᱚ ᱪᱟᱞᱟᱜᱼᱟ ᱵᱟᱝᱠᱷᱟᱱ᱾ ᱟᱫᱚ ᱴᱟᱭᱤᱢ ᱜᱮ ᱱᱟᱦᱟᱜ ᱵᱚᱱ ᱧᱟᱢᱟ ᱥᱮ ᱵᱟᱝᱟ ᱱᱟᱦᱟᱜ? ᱚᱱᱟ ᱛᱮᱜᱮ ᱫᱮᱡᱚᱜ᱾ ᱦᱮᱸ᱾ ᱟᱠᱷᱲᱟ ᱫᱚ ᱱᱟᱦᱟᱜ ᱦᱟᱱᱮ ᱵᱟᱲᱮ ᱵᱩᱴᱟᱹ ᱨᱮ ᱟᱠᱷᱲᱟ ᱫᱚ᱾ ᱱᱤᱛᱚᱜ ᱫᱚ ᱟᱨ ᱠᱟᱹᱴᱤᱡ ᱪᱚᱨᱚᱠ ᱫᱷᱟᱨᱟ ᱧᱮᱞᱚᱜ ᱠᱟᱱ ᱛᱟᱵᱚᱣᱟ ᱵᱩᱨᱩ ᱯᱩᱨᱟᱹ᱾ ᱱᱚᱣᱟ ᱯᱷᱟᱸᱠᱟ ᱠᱷᱚᱱᱟᱜ ᱤᱧ ᱫᱮᱠᱷᱟᱣ ᱟᱯᱮ ᱠᱟᱱ ᱛᱟᱵᱚᱣᱟ᱾ ᱱᱚᱜᱼᱚᱭ ᱛᱟᱵᱚᱱ ᱵᱚᱥ, ᱱᱚᱛᱮ ᱨᱮ ᱢᱤᱫᱴᱟᱝ ᱴᱨᱟᱠ, ᱛᱟᱨᱯᱚᱨᱮ ᱜᱨᱤᱱ ᱨᱩᱢ ᱯᱟᱹᱪᱷᱞᱟᱹ ᱨᱮ ᱟᱨ ᱢᱤᱫᱴᱟᱝ ᱴᱨᱟᱠ ᱢᱮᱱᱟᱜᱼᱟ᱾ ᱛᱟᱨᱯᱚᱨᱮ ᱱᱚᱰᱮ ᱴᱮᱱᱴ ᱯᱩᱨᱟᱹ ᱨᱮᱰᱤ ᱪᱟᱵᱟ ᱟᱠᱟᱱᱟ᱾ ᱟᱨ ᱱᱤᱛᱚᱜ ᱫᱚ ᱚᱸᱰᱮ ᱵᱚᱱ ᱪᱟᱞᱟᱜᱼᱟ ᱵᱟᱲᱮ ᱵᱩᱴᱟᱹ᱾ ᱱᱤᱛᱚᱜ ᱫᱚ ᱱᱟᱦᱟᱜ ᱤᱧ ᱦᱮᱡ ᱟᱠᱟᱱᱟᱹᱧ, ᱱᱚᱣᱟ ᱫᱚ ᱮᱠᱫᱚᱢ ᱟᱺᱠ ᱵᱟᱜᱟᱱ ᱫᱷᱟᱨᱮ ᱨᱮ᱾ ᱯᱩᱨᱟᱹ ᱱᱤᱛᱚᱜ ᱫᱚ ᱱᱟᱦᱟᱜ ᱵᱮᱠ ᱠᱮᱢᱮᱨᱟ ᱛᱤᱧ ᱫᱮᱠᱷᱟᱣ ᱟᱯᱮ ᱛᱟᱵᱚᱣᱟ ᱛᱤᱱᱟᱹᱜ ᱢᱟᱨᱟᱝ ᱟᱺᱠ ᱵᱟᱲᱜᱮ ᱠᱟᱱᱟ᱾ ᱥᱚᱲᱚᱠ ᱦᱟᱱᱟ ᱫᱷᱟᱨᱮ ᱦᱚᱸ ᱯᱩᱨᱟᱹ ᱦᱟᱸᱰᱮ ᱜᱟᱰᱟ ᱫᱷᱟᱹᱵᱤᱡ ᱢᱮᱱᱟᱜᱼᱟ᱾ ᱛᱟᱨᱯᱚᱨᱮ ᱱᱚᱝᱠᱟ ᱛᱮ ᱯᱩᱨᱟᱹ ᱯᱮᱨᱮᱡ ᱟᱠᱟᱱᱟ ᱟᱺᱠ ᱵᱟᱲᱜᱮ ᱜᱮ᱾ ᱱᱟᱛᱮ ᱮᱠᱫᱚᱢ ᱯᱩᱨᱟᱹ ᱦᱟᱱᱛᱮ ᱫᱷᱟᱹᱵᱤᱡ᱾ ᱱᱩᱠᱤᱱ ᱵᱟᱹᱵᱩ ᱛᱟᱹᱠᱤᱱ ᱟᱺᱠ ᱠᱤᱱ ᱡᱚᱢᱮᱜᱼᱟ᱾ ᱯᱩᱨᱟᱹ ᱟᱹᱰᱤ ᱞᱚᱵᱽ ᱜᱮ ᱧᱮᱞᱚᱜ ᱠᱟᱱᱟ᱾ ᱧᱮᱞ ᱵᱟᱲᱟ ᱠᱟᱛᱮ ᱱᱤᱛᱚᱜ ᱫᱚ ᱱᱟᱦᱟᱜ ᱞᱮ ᱡᱤᱨᱟᱹᱣ ᱟᱠᱟᱱᱟ ᱵᱚᱥ ᱨᱮ᱾ ᱟᱨ ᱱᱩᱠᱩ ᱵᱤᱴᱤ ᱛᱟᱠᱚ ᱫᱚ ᱱᱟᱦᱟᱜ ᱠᱚ ᱡᱤᱨᱟᱹᱣ ᱞᱮᱱᱟ ᱥᱠᱩᱞ ᱚᱲᱟᱜ ᱨᱮ᱾ ᱟᱫᱚ ᱱᱤᱛᱚᱜ ᱠᱚ ᱪᱤᱱᱛᱟᱹᱜ ᱠᱟᱱᱟ ᱮᱱᱮᱡ ᱧᱮᱞ ᱪᱮᱫᱟᱜ ᱵᱟᱞᱮ ᱪᱟᱞᱟᱣ ᱞᱮᱱᱟ᱾ ᱟᱫᱚ ᱠᱚ ᱢᱤᱛᱟᱹᱧ ᱠᱟᱱᱟ, ᱟᱞᱮ ᱥᱩᱢᱩᱝ ᱜᱮᱞᱮ ᱦᱮᱡ ᱮᱱᱟ ᱥᱮ, ᱟᱫᱚ ᱟᱠᱚ ᱫᱚᱠᱚ ᱜᱤᱛᱤᱡ ᱞᱮᱱᱟ, ᱡᱤᱨᱟᱹᱣ ᱠᱟᱱᱟ ᱠᱚ, ᱟᱫᱚ ᱚᱱᱟ ᱠᱷᱟᱹᱛᱤᱨ ᱟᱫᱚ ᱵᱟᱞᱮ ᱦᱚᱦᱚᱣᱟᱫ ᱠᱚᱣᱟ ᱟᱠᱚ ᱫᱚ᱾ ᱟᱫᱚ ᱟᱞᱮ ᱥᱩᱢᱩᱝ ᱜᱮᱞᱮ ᱦᱮᱡ ᱮᱱᱟ, ᱟᱫᱚ ᱠᱟᱹᱴᱤᱡ ᱠᱚ ᱫᱩᱠ ᱠᱚ ᱵᱩᱡᱷᱟᱹᱣ ᱠᱮᱜᱼᱟ ᱵᱟᱥᱮ? ᱦᱮᱸ, ᱦᱮᱸ᱾ ᱪᱮᱫ ᱞᱮᱠᱟ ᱯᱮ ᱫᱩᱠ ᱮᱱᱟ? ᱪᱮᱫ ᱞᱮᱠᱟ ᱠᱟᱹᱦᱤᱥ ᱮᱱ ᱛᱟᱯᱮᱭᱟ ᱢᱚᱱᱮ ᱠᱚ? ᱢᱚᱱᱮ ᱡᱤᱣᱤ᱾ ᱢᱮᱫ ᱫᱟᱜ ᱡᱚᱨᱚᱜ ᱠᱟᱱᱟ᱾ ᱢᱮᱫ ᱠᱷᱚᱱ ᱡᱚᱨᱚᱜ ᱠᱟᱱᱟ ᱥᱮ ᱢᱩ ᱠᱷᱚᱱᱟᱜ? ᱢᱮᱫ ᱠᱷᱚᱱ ᱟᱨ ᱢᱩ ᱠᱷᱚᱱ ᱫᱚ ᱥᱩᱞᱩᱡ᱾ ᱴᱷᱤᱠ ᱜᱮᱭᱟ, ᱟᱫᱚ ᱢᱤᱫ ᱰᱚᱸᱰᱮᱠ ᱱᱤᱛᱚᱜ ᱡᱤᱨᱟᱹᱣ ᱧᱚᱜ ᱦᱩᱭᱩᱜᱼᱟ, ᱜᱷᱚᱞᱴᱟᱣ ᱡᱤᱨᱟᱹᱣ ᱧᱚᱜ ᱦᱩᱭᱩᱜᱼᱟ᱾ ᱡᱟᱹᱯᱤᱫ ᱫᱚ ᱩᱰᱩᱠᱚᱜᱼᱟ ᱥᱮ ᱱᱟᱜ ᱵᱟᱝᱟ, ᱵᱟᱭ ᱞᱟᱹᱭᱚᱜᱚᱜ ᱠᱟᱱᱟ᱾ ᱛᱚ ᱜᱷᱚᱞᱴᱟᱣ ᱛᱮᱫ ᱨᱮᱦᱚᱸ ᱜᱷᱚᱞᱴᱟᱣ ᱡᱤᱨᱟᱹᱣ ᱧᱚᱜ ᱦᱩᱭᱩᱜᱼᱟ᱾ ᱥᱟᱡᱟᱣ ᱨᱮᱰᱤ ᱦᱩᱭ ᱠᱟᱱᱟ ᱥᱟᱢᱟᱱ ᱠᱚ ᱯᱩᱨᱟᱹ᱾ ᱱᱤᱛᱚᱜ ᱫᱚ ᱱᱚᱜᱼᱚ ᱱᱚᱝᱠᱟ ᱯᱩᱨᱟᱹ ᱥᱟᱡᱟᱣ ᱨᱮᱰᱤ ᱠᱟᱱᱟ ᱥᱟᱢᱟᱱ ᱠᱚ᱾ ᱟᱫᱚ ᱵᱚᱭᱦᱟ, ᱛᱮᱦᱮᱧ ᱛᱟᱵᱚᱱ ᱦᱤᱡᱩᱜ ᱜᱮ᱾ ᱴᱷᱤᱠ ᱜᱮᱭᱟ, ᱟᱫᱚ ᱱᱤᱛᱚᱜ ᱫᱚᱵᱚᱱ ᱠᱷᱟᱹᱞᱤ ᱦᱚᱲ ᱵᱚᱱ ᱛᱟᱺᱜᱤ ᱟᱠᱟᱫ ᱠᱚᱣᱟ ᱱᱟᱜ, ᱛᱤ ᱨᱮᱠᱚ ᱵᱚᱞᱚᱱ ᱠᱟᱱᱟ ᱱᱟᱜ᱾ ᱱᱚᱛᱮ ᱨᱮ ᱦᱚᱲ ᱟᱹᱣᱨᱤ ᱠᱚ ᱵᱚᱞᱚᱱᱟ, ᱦᱚᱲ ᱠᱚ ᱵᱚᱞᱚ ᱞᱮᱱᱠᱷᱟᱱ ᱜᱮ ᱱᱟᱜ ᱵᱚᱱ ᱮᱦᱚᱵᱟ᱾ ᱱᱤᱛᱚᱜ ᱠᱟᱹᱴᱤᱡ ᱵᱚᱱ ᱴᱮᱥᱴ ᱵᱟᱲᱟ ᱧᱚᱜ ᱞᱮᱜᱮ᱾ ᱯᱟᱴᱟᱵᱤᱸᱫᱟᱹ ᱯᱟᱛᱟ ᱨᱮ ᱨᱩᱭᱟᱹ ᱦᱟᱲᱟᱢ ᱵᱩᱲᱦᱤ ᱛᱟᱭ ᱟᱨ ᱡᱷᱟᱱᱩ ᱵᱩᱲᱦᱤ ᱨᱤᱢᱳᱴ ᱜᱚᱡ ᱟᱠᱟᱫᱮ ᱠᱷᱟᱹᱛᱤᱨ ᱜᱟᱯᱟ ᱜᱮ ᱯᱟᱹᱥᱤ ᱞᱟᱹᱜᱤᱫ ᱠᱚ ᱢᱮᱭᱟᱫ ᱟᱠᱟᱫᱮᱭᱟ᱾ ᱱᱮᱣᱛᱟ ᱦᱚᱪᱚ ᱠᱚᱢ ᱯᱮ ᱨᱮᱱ ᱨᱟᱹᱥᱠᱟᱹ ᱛᱮ ᱫᱚᱱ ᱟᱛᱮ ᱠᱚᱞ ᱠᱩᱞᱤ ᱡᱚᱝ ᱞᱟᱹᱜᱤᱫ ᱜᱟᱯᱟ ᱟᱥᱚᱠᱟᱭ ᱛᱮ ᱥᱮᱴᱮᱨᱮᱢ ᱛᱟᱦᱮᱱ ᱢᱟ᱾ ᱟᱨ ᱟᱢ ᱵᱩᱰᱷᱟᱹ, ᱤᱱᱟᱹ ᱦᱤᱞᱳᱜ ᱪᱮᱫ ᱠᱷᱟᱹᱛᱤᱨ ᱛᱷᱟᱱᱟ ᱨᱮ ᱚᱱᱠᱟ ᱢᱚᱴᱟ ᱢᱚᱴᱟᱢ ᱡᱚᱵᱟᱵᱮᱫ ᱛᱟᱦᱮᱸᱫ, ᱚᱱᱟ ᱫᱚ ᱤᱧ ᱞᱮᱠᱟᱱ ᱡᱚᱜᱽᱫᱚᱞᱟ ᱯᱟᱹᱨᱩᱠᱷᱤᱭᱟᱹ ᱯᱩᱞᱤᱥ ᱦᱚᱸ ᱵᱟᱹᱧ ᱵᱟᱲᱟᱭ ᱫᱟᱲᱮᱭᱟᱜ ᱛᱟᱦᱮᱸᱫ᱾ ᱱᱚᱣᱟ ᱧᱮᱞ ᱢᱮ, ᱦᱚᱯᱚᱱ ᱮᱨᱟ ᱢᱟ ᱦᱚᱯᱚᱱ ᱮᱨᱟᱢ ᱠᱩᱠᱢᱩ ᱛᱮ ᱵᱟᱭ ᱵᱷᱟᱹᱵᱤ ᱞᱮᱭᱟ᱾ ᱢᱤᱫ ᱫᱤᱱ ᱦᱤᱞᱳᱜ ᱚᱠᱛᱚ ᱨᱮ ᱞᱟᱹᱠᱛᱤ ᱯᱟᱲᱟᱣ ᱞᱮᱱᱠᱷᱟᱱ ᱟᱯᱟᱱ ᱟᱯᱚᱱ ᱥᱟᱹᱜᱟᱹᱭ ᱛᱚᱯᱟᱜ ᱠᱟᱛᱮᱢ ᱜᱚᱡᱮᱭᱟ ᱢᱮᱱᱛᱮ᱾ ᱱᱩᱱᱟᱹᱜ ᱯᱟᱯᱤᱭᱟ᱾ ᱦᱮᱸ ᱵᱟᱹᱵᱩ᱾ ᱭᱮᱥ ᱥᱟᱨ᱾ ᱪᱚᱞᱚ᱾ ᱤᱫᱤ ᱠᱟᱹᱱᱟᱹᱧ ᱥᱟᱨ᱾ ᱵᱟᱹᱵᱩ ᱫᱚ ᱱᱚᱰᱮ ᱠᱷᱚᱱ ᱞᱟᱝ ᱤᱫᱤᱭᱟ᱾ ᱦᱚᱸ᱾ ᱱᱩᱭ ᱦᱚᱸ ᱪᱮᱫ ᱞᱮᱠᱟ ᱦᱚᱴᱚᱜ ᱞᱟᱢᱵᱟ ᱵᱮᱨᱮ᱾ ᱩᱱᱤ ᱨᱩᱭᱟᱹ ᱦᱟᱲᱟᱢ ᱥᱟᱶ ᱢᱤᱫᱴᱮᱱ ᱠᱷᱩᱱᱴᱤ ᱨᱮ ᱢᱤᱫ ᱫᱤᱱ ᱨᱮ ᱢᱤᱫ ᱫᱷᱟᱣ ᱛᱮ ᱵᱟᱱᱟ ᱦᱚᱲ ᱯᱟᱹᱥᱤ ᱜᱚᱡ ᱫᱟᱲᱮᱭᱟᱠᱤᱱ ᱦᱩᱭᱩᱜᱼᱟ᱾ ᱦᱚᱸ ᱥᱟᱨ᱾ ᱟᱫᱚ ᱛᱟᱵᱚᱱ ᱯᱨᱳᱜᱨᱟᱢ ᱪᱟᱵᱟ ᱟᱠᱟᱱᱟ ᱱᱤᱛᱚᱜ ᱫᱚ ᱱᱟᱦᱟᱜ, ᱟᱫᱚ ᱫᱟᱠᱟ ᱞᱮ ᱡᱚᱢᱮᱜᱼᱟ᱾ ᱛᱮᱦᱮᱧ ᱱᱟᱦᱟᱜ ᱯᱨᱳᱜᱨᱟᱢ ᱢᱮᱱᱟᱜᱼᱟ ᱮᱠᱫᱚᱢ ᱜᱩᱨᱩ ᱢᱚᱭᱥᱟᱬᱤ, ᱱᱚᱣᱟ ᱫᱚ ᱪᱮᱫ ᱢᱟᱥᱮ? ᱪᱮᱫ ᱠᱚ ᱞᱟᱹᱭᱟ, ᱜᱳᱦᱟᱞ ᱰᱟᱝᱨᱤ᱾ ᱟᱫᱚ ᱱᱟᱦᱟᱜ ᱚᱱᱟ ᱞᱚᱜᱚᱱ ᱞᱮ ᱪᱟᱞᱟᱜ ᱞᱟᱹᱜᱤᱫ, ᱚᱱᱟ ᱠᱷᱟᱹᱛᱤᱨ ᱱᱟᱦᱟᱜ ᱞᱮ ᱦᱚᱨᱚᱵᱚᱨᱚᱜ ᱠᱟᱱᱟ ᱱᱟᱦᱟᱜ᱾ ᱟᱫᱚ ᱚᱱᱟᱛᱮ ᱱᱟᱦᱟᱜ ᱱᱚᱰᱮ ᱜᱮ ᱱᱟᱦᱟᱜ ᱫᱟᱠᱟ ᱠᱚ ᱪᱚᱸᱫᱟ ᱟᱠᱟᱫ ᱛᱟᱞᱮᱭᱟ ᱠᱚᱢᱤᱴᱤ ᱠᱚ, ᱪᱮᱫ ᱠᱚᱠᱚ ᱩᱛᱩ ᱟᱠᱟᱫ ᱧᱮᱞ ᱞᱮᱜᱮ ᱵᱚᱱ᱾ ᱯᱩᱨᱟᱹ ᱚᱱᱟ ᱫᱚ ᱥᱚᱣᱟᱵᱤᱱ ᱠᱟᱱᱟ, ᱟᱹᱞᱩ, ᱛᱟᱨᱯᱚᱨᱮ ᱢᱩᱱᱜᱟᱹ ᱠᱷᱟᱰᱟ, ᱛᱟᱨᱯᱚᱨᱮ ᱫᱟᱹᱞ, ᱟᱨᱦᱚᱸ ᱵᱤᱞᱟᱹᱛᱤ, ᱚᱱᱟ ᱠᱚ ᱢᱮᱥᱟ ᱢᱮᱱᱟᱜᱼᱟ᱾ ᱴᱷᱤᱠ ᱜᱮᱭᱟ, ᱢᱟᱲᱟᱝ ᱵᱚᱱ ᱡᱚᱢ ᱞᱮᱜᱮ, ᱛᱟᱨᱯᱚᱨᱮ ᱡᱟᱦᱟᱱᱟᱜ ᱦᱩᱭᱩᱜᱼᱟ᱾ ᱟᱫᱚ ᱜᱟᱛᱮ ᱠᱚ, ᱱᱤᱛᱚᱜ ᱫᱚ ᱱᱟᱦᱟᱜ ᱫᱟᱠᱟ ᱠᱚ ᱡᱚᱢ ᱵᱟᱲᱟ ᱦᱩᱭᱱᱟ, ᱟᱫᱚ ᱱᱤᱛᱚᱜ ᱫᱚ ᱵᱚᱥ ᱨᱮ ᱫᱮᱡ ᱩᱛᱟᱹᱨ ᱦᱩᱭ ᱠᱟᱱᱟ᱾ ᱛᱚ ᱟᱞᱮ ᱵᱤᱴᱤᱭᱟᱜ ᱱᱚᱰᱮ ᱟᱭᱯᱷᱳᱱ ᱚᱠᱟ ᱨᱮᱪᱚ ᱫᱚᱦᱚ ᱟᱠᱟᱫ᱾ ᱪᱟᱨᱡᱽ ᱵᱟᱹᱱᱩᱜ᱾ ᱪᱟᱨᱡᱽ ᱪᱟᱵᱟᱭᱮᱱᱟ? ᱟᱫᱚ ᱧᱤᱫᱟᱹ ᱫᱚ ᱵᱟᱢ ᱵᱟᱹᱭᱥᱟᱹᱣ ᱞᱮᱜᱼᱟ? ᱟᱨ ᱪᱟᱨᱡᱟᱨ ᱟᱹᱜᱩ ᱦᱩᱭ᱾ ᱦᱮᱸ, ᱪᱟᱨᱡᱟᱨ ᱟᱹᱜᱩᱭ ᱦᱤᱲᱤᱧ ᱠᱮᱜᱼᱟ᱾ ᱥᱮ ᱟᱭᱯᱷᱳᱱ ᱫᱚ ᱩᱱᱟᱹᱜ ᱴᱟᱠᱟ ᱨᱮᱱᱟᱜ ᱡᱤᱱᱤᱥ ᱫᱚ ᱥᱚᱸᱜᱮ ᱟᱠᱟᱫ, ᱚᱱᱟ 2-3 ᱴᱟᱠᱟ ᱨᱮᱱᱟᱜ ᱚᱱᱟ ᱪᱟᱨᱡᱟᱨ ᱫᱚ ᱦᱤᱲᱤᱧ ᱠᱟᱜᱼᱟ᱾ ᱴᱷᱤᱠ ᱜᱮᱭᱟ ᱱᱟᱦᱟᱜ, ᱦᱚᱨ ᱨᱮ ᱱᱟᱦᱟᱜ ᱚᱱᱟ ᱪᱟᱨᱡᱟᱨ ᱱᱟᱦᱟᱜ ᱞᱮ ᱠᱤᱨᱤᱧᱟ ᱱᱟᱦᱟᱜ, ᱟᱭᱯᱷᱳᱱ ᱨᱮᱱᱟᱜ ᱪᱟᱨᱡᱟᱨ ᱱᱟᱦᱟᱜ᱾ ᱟᱨ ᱞᱮ ᱪᱟᱨᱡᱟᱨ ᱱᱟᱦᱟᱜ, ᱤᱱᱟᱹ ᱯᱚᱨᱮ ᱱᱟᱦᱟᱜ ᱟᱨᱦᱚᱸ ᱫᱚᱦᱲᱟ ᱱᱟᱦᱟᱜ ᱵᱤᱴᱤ ᱛᱟᱞᱮ ᱱᱟᱦᱟᱜ ᱵᱞᱚᱜ ᱮ ᱥᱴᱟᱨᱴᱟ᱾ ᱟᱫᱚ ᱤᱧ ᱫᱚ ᱱᱟᱦᱟᱜ ᱱᱤᱛᱚᱜ ᱫᱚ ᱵᱷᱤᱰᱤᱭᱳ ᱠᱟᱹᱴᱤᱡ ᱤᱧ ᱮᱰᱤᱴᱤᱝ ᱛᱟᱵᱚᱣᱟ᱾ ᱟᱨ ᱛᱤᱱᱟᱹᱜ ᱞᱚᱜᱚᱱ ᱱᱟᱦᱟᱜ ᱮᱰᱤᱴᱤᱝ ᱫᱟᱲᱮᱭᱟᱜ ᱠᱟᱱᱟ ᱱᱟᱦᱟᱜ, ᱟᱨ ᱱᱚᱛᱮ ᱡᱟᱹᱯᱤᱫ ᱦᱚᱸ ᱥᱟᱱᱟᱧ ᱠᱟᱱᱟ ᱥᱮ ᱱᱟᱦᱟᱜ᱾ ᱟᱨ ᱞᱚᱜᱚᱱ ᱫᱷᱟᱨᱟ ᱱᱟᱦᱟᱜ ᱡᱩᱫᱤᱧ ᱮᱰᱤᱴᱤᱝ ᱠᱮᱫ ᱠᱷᱟᱱ ᱫᱚ ᱞᱚᱜᱚᱱ ᱫᱷᱟᱨᱟ ᱯᱮ ᱧᱟᱢ ᱜᱚᱫᱟ ᱱᱟᱦᱟᱜ, ᱟᱨ ᱵᱟᱝᱠᱷᱟᱱ ᱫᱚ ᱱᱟᱦᱟᱜ ᱰᱮᱨᱤ ᱧᱚᱜᱚᱜᱼᱟ᱾ ᱟᱨ ᱛᱮᱦᱮᱧᱟᱜ ᱵᱷᱤᱰᱤᱭᱳ ᱫᱚ ᱱᱟᱦᱟᱜ ᱱᱚᱰᱮ ᱜᱤᱧ ᱢᱩᱪᱟᱹᱫᱮᱫ ᱛᱟᱵᱚᱣᱟ᱾ ᱟᱨ ᱯᱨᱳᱜᱨᱟᱢ ᱫᱚ ᱱᱟᱦᱟᱜ ᱞᱮ ᱪᱟᱞᱟᱜ ᱠᱟᱱᱟ ᱛᱮᱦᱮᱧ ᱫᱚ ᱱᱟᱦᱟᱜ ᱜᱳᱦᱟᱞ ᱰᱟᱝᱨᱤ, ᱜᱳᱦᱟᱞ ᱰᱟᱝᱨᱤ, ᱚᱱᱟ ᱫᱚ ᱜᱩᱨᱩ ᱢᱚᱭᱥᱟᱬᱤ, ᱨᱟᱭᱨᱚᱝᱯᱩᱨ, ᱦᱮᱸ ᱥᱮ? ᱟᱨ ᱱᱚᱰᱮ ᱜᱮ ᱵᱷᱤᱰᱤᱭᱳ ᱫᱚᱵᱚᱱ ᱢᱩᱪᱟᱹᱫᱮᱜᱼᱟ᱾ ᱵᱤᱴᱤ, ᱡᱚᱦᱟᱨ ᱧᱚᱜ ᱟᱠᱚ ᱢᱮ᱾ ᱡᱚᱦᱟᱨ ᱜᱮ᱾ ᱡᱚᱦᱟᱨ ᱜᱮ᱾